ᱠᱮᱫᱟ ᱪᱟᱞᱟᱣᱮ ᱜᱷᱟᱱᱴᱟ ᱵᱟᱲᱮ ᱛᱮ᱾ ᱥᱤᱛᱟᱹ ᱛᱟᱨᱥᱮᱢᱮ ᱞᱚᱵᱚᱭ ᱵᱟᱞᱮ ᱛᱮ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱯᱟᱞ ᱢᱟᱨᱟᱜᱼᱟ ᱪᱮ ᱵᱚ ᱜᱟᱞᱚᱪᱟ ᱵᱩᱨᱩ ᱵᱩᱨᱩ ᱞᱩᱜᱩ ᱵᱩᱨᱩ ᱤᱫᱤ ᱠᱟᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱞᱩᱜᱩ ᱵᱩᱨᱩ ᱧᱩᱛᱩᱢ ᱢᱮᱱ ᱞᱮᱠᱷᱟᱱ, ᱞᱩᱜᱩ ᱵᱩᱨᱩ ᱨᱮᱱᱟᱜ ᱠᱟᱛᱷᱟ ᱨᱚᱲ ᱨᱟᱠᱟᱵ ᱞᱮᱠᱷᱟᱱ, ᱚᱠᱚᱭ ᱠᱚᱪᱚ ᱞᱩᱜᱩ ᱵᱩᱨᱩ ᱯᱮ ᱥᱮᱱ ᱦᱮᱡ ᱟᱠᱟᱱ ᱜᱮ ᱛᱟᱵᱚᱱᱟ ᱟᱨ ᱚᱠᱚᱭ ᱠᱚᱪᱚ ᱱᱟᱦᱟᱜ ᱞᱩᱜᱩ ᱵᱩᱨᱩ ᱤᱫᱤ ᱠᱟᱛᱮ ᱠᱚᱢ ᱰᱷᱮᱨ ᱠᱟᱛᱷᱟ ᱦᱚᱸᱯᱮ ᱵᱟᱲᱟᱭ ᱟᱠᱟᱫ ᱜᱮ ᱛᱟᱵᱚᱱᱟ᱾ ᱛᱚᱵᱮ ᱤᱧ ᱫᱚ ᱱᱟᱦᱟᱜ ᱞᱩᱜᱩ ᱵᱩᱨᱩ ᱤᱫᱤ ᱠᱟᱛᱮ ᱩᱱᱟᱹᱜ ᱵᱤᱥᱮᱥ ᱠᱟᱛᱷᱟ ᱫᱚ ᱵᱟᱹᱧ ᱵᱟᱲᱟᱭ ᱟᱠᱟᱫ ᱛᱟᱵᱚᱱᱟ ᱪᱮ ᱞᱩᱜᱩ ᱵᱩᱨᱩ ᱦᱚᱸ ᱵᱟᱹᱧ ᱥᱮᱱ ᱦᱮᱡ ᱟᱠᱟᱱ ᱛᱟᱵᱚᱱᱟ᱾ ᱮᱱᱛᱮ ᱨᱮᱦᱚᱸ ᱞᱩᱜᱩ ᱵᱩᱨᱩ ᱧᱩᱛᱩᱢᱤᱧ ᱟᱸᱡᱚᱢ ᱞᱮᱠᱷᱟᱱ ᱩᱭᱦᱟᱹᱨ ᱦᱮᱡ ᱜᱚᱫᱚᱜ ᱛᱤᱧᱟ ᱚᱱᱟ ᱜᱤᱫᱽᱨᱟᱹ ᱵᱮᱲᱟ, ᱜᱤᱫᱽᱨᱟᱹ ᱡᱚᱦᱚᱜᱟᱜ, ᱜᱤᱫᱽᱨᱟᱹ ᱚᱠᱛᱚ ᱨᱮᱱᱟᱜ ᱠᱟᱛᱷᱟ, ᱡᱟᱦᱟᱸ ᱫᱚ ᱟᱹᱛᱩ ᱴᱚᱞᱟ ᱨᱮᱱ ᱥᱟᱜᱟᱞ ᱥᱟᱜᱟᱞ ᱥᱟᱸᱜᱮ ᱜᱤᱫᱽᱨᱟᱹ ᱜᱟᱛᱮ ᱡᱚᱴᱟᱣ ᱟᱱᱛᱮ ᱥᱩᱭᱛᱟᱹᱢ ᱫᱟᱨᱮ ᱵᱩᱴᱟᱹ ᱨᱮ, ᱢᱩᱱᱜᱟᱹ ᱫᱟᱨᱮ ᱵᱩᱴᱟᱹ ᱨᱮ, ᱢᱟᱫᱟᱨᱜᱚᱢ ᱫᱟᱨᱮ ᱵᱩᱴᱟᱹ ᱨᱮ, ᱟᱨ ᱵᱟᱝᱠᱷᱟᱱ ᱠᱩᱞᱦᱤ ᱛᱟᱞᱟᱨᱮ, ᱟᱨ ᱵᱟᱝᱠᱷᱟᱱ ᱥᱟᱛᱮ ᱟᱲᱮ ᱨᱮ, ᱟᱨ ᱵᱟᱝᱠᱷᱟᱱ ᱱᱚᱝᱠᱟ ᱜᱮ ᱚᱲᱟᱜ ᱠᱩᱰᱟᱹᱢ ᱢᱟᱫ ᱡᱷᱩᱲ ᱜᱚᱢᱦᱮᱲ ᱫᱟᱱᱟᱝ ᱨᱮ, ᱡᱟᱦᱟᱸ ᱫᱚ ᱢᱟᱫ ᱰᱷᱟᱰᱨᱟᱜ ᱦᱟᱴᱟᱜ ᱵᱮᱱᱟᱣ ᱠᱟᱛᱮ, ᱴᱷᱤᱞᱤ ᱴᱩᱠᱩᱡ ᱨᱮᱱᱟᱜ ᱠᱷᱟᱯᱨᱟ ᱴᱩᱠᱩᱡ ᱪᱟᱞᱟᱝ ᱵᱮᱱᱟᱣ ᱠᱟᱛᱮ, ᱫᱷᱩᱲᱤ ᱵᱟᱹᱞᱤ ᱫᱩᱢᱯᱩ ᱦᱩᱲᱩ ᱪᱟᱣᱞᱮ ᱵᱮᱱᱟᱣ ᱠᱟᱛᱮ, ᱡᱚᱠᱷᱚᱱ ᱠᱩᱞᱦᱤ ᱫᱷᱩᱲᱤ ᱮᱱᱮᱡ ᱚᱠᱛᱚ ᱨᱮ, ᱜᱤᱫᱽᱨᱟᱹ ᱵᱮᱲᱟ ᱨᱮ, ᱮᱱᱮᱡ ᱡᱚᱝ, ᱮᱱᱮᱡ ᱡᱚᱝ ᱵᱮᱲᱟ ᱨᱮ, ᱮᱱᱮᱡ ᱡᱚᱝ ᱚᱠᱛᱚ ᱨᱮ, ᱡᱚᱠᱷᱚᱱ ᱧᱟᱞᱟᱜ ᱥᱮᱨᱢᱟ ᱨᱮ ᱫᱟᱨᱮ ᱫᱟᱱᱟᱝ ᱠᱷᱚᱱ ᱧᱮᱞ ᱜᱚᱫᱚᱜᱼᱟ ᱦᱮᱸᱫᱮ ᱨᱤᱢᱤᱞ, ᱦᱮᱸᱫᱮ ᱨᱤᱢᱤᱞ ᱵᱟᱹᱭ ᱵᱟᱹᱭ ᱛᱮ ᱥᱩᱨᱩᱜᱼᱟ, ᱵᱟᱹᱭ ᱵᱟᱹᱭ ᱛᱮ ᱥᱩᱨᱩᱜᱼᱟ, ᱵᱟᱹᱭ ᱵᱟᱹᱭ ᱛᱮ ᱥᱩᱨᱩᱜᱼᱟ᱾ ᱵᱟᱹᱭ ᱵᱟᱹᱭ ᱛᱮ ᱥᱩᱨ ᱞᱮᱱᱠᱷᱟᱱ ᱚᱱᱟ ᱦᱮᱸᱫᱮ ᱨᱤᱢᱤᱞ ᱠᱷᱚᱱ ᱜᱮ ᱯᱩᱨᱩᱭ ᱯᱩᱨᱩᱭ, ᱯᱩᱨᱩᱭ ᱯᱩᱨᱩᱭ ᱥᱤᱥᱤᱨ ᱞᱮᱠᱟ ᱫᱚᱭ ᱡᱟᱹᱲᱤ ᱜᱚᱫᱟ᱾ ᱚᱱᱟ ᱥᱤᱥᱤᱨ ᱡᱟᱹᱲᱤ ᱜᱮ ᱡᱚᱠᱷᱚᱱ ᱵᱟᱹᱭ ᱵᱟᱹᱭ ᱛᱮ, ᱵᱟᱹᱭ ᱵᱟᱹᱭ ᱛᱮ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱞᱟᱹᱴᱩ ᱤᱫᱤᱭᱟᱭ, ᱡᱟᱹᱲᱤ ᱥᱮᱫ ᱦᱤᱡᱩᱜᱼᱟ᱾ ᱡᱟᱹᱲᱤ, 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 ᱡᱟᱹᱲᱤ ᱥᱚᱠᱛᱚᱭ ᱡᱟᱹᱯᱩᱫᱟ᱾ ᱥᱚᱠᱛᱚᱭ ᱡᱟᱹᱯᱩᱫ ᱞᱮᱠᱷᱟᱱ ᱟᱞᱮ ᱥᱟᱸᱜᱮ ᱜᱟᱛᱮ ᱜᱤᱫᱽᱨᱟᱹ ᱠᱚᱣᱟᱜ ᱢᱚᱱᱮ ᱜᱮ ᱛᱟᱞᱮ ᱨᱟᱹᱯᱩᱫᱟᱭ᱾ ᱡᱟᱦᱟᱸ ᱫᱚ ᱮᱱᱮᱡ ᱥᱮᱨᱮᱧ ᱚᱠᱛᱚ ᱨᱮ ᱫᱷᱩᱲᱤ ᱫᱩᱢᱯᱩ, ᱵᱟᱹᱞᱤ ᱫᱩᱢᱦᱟᱹ, ᱡᱟᱦᱟᱸ ᱫᱚ ᱦᱩᱲᱩ ᱪᱟᱣᱞᱮ ᱡᱚᱛᱚᱭ ᱵᱚᱦᱮᱞ ᱤᱫᱤ ᱛᱟᱞᱮᱭᱟ, ᱡᱟᱦᱟᱸ ᱫᱚ ᱠᱷᱟᱯᱨᱟᱜ ᱨᱮ ᱪᱚᱸᱫᱟ ᱠᱚ ᱩᱛᱩ ᱫᱟᱠᱟ, ᱚᱱᱟ ᱠᱚᱦᱚᱸᱭ ᱟᱹᱛᱩ ᱵᱚᱦᱮᱞ ᱛᱟᱞᱮᱭᱟ, ᱡᱟᱦᱟᱸ ᱫᱚ ᱢᱟᱫ ᱰᱷᱟᱰᱨᱟᱜ ᱨᱮᱱᱟᱜ ᱦᱟᱴᱟᱜ, ᱚᱱᱟ ᱦᱚᱸᱭ ᱟᱹᱛᱩ ᱵᱚᱦᱮᱞ ᱤᱫᱤᱭᱟ᱾ ᱚᱱᱟ ᱡᱟᱹᱯᱩᱫ ᱨᱮ ᱟᱞᱮᱭᱟᱜ ᱚᱲᱟᱜ ᱫᱩᱣᱟᱹᱨ ᱡᱚᱛᱚᱣᱟᱜ ᱮ ᱨᱟᱹᱯᱩᱫᱟ, ᱡᱟᱦᱟᱸ ᱫᱚ ᱜᱤᱫᱽᱨᱟᱹ ᱡᱚᱦᱚᱜᱟᱜ ᱠᱟᱛᱷᱟ, ᱡᱟᱦᱟᱸ ᱫᱚ ᱠᱩᱞᱦᱤ ᱫᱷᱩᱲᱤ ᱮᱱᱮᱡ ᱥᱮᱨᱮᱧ ᱨᱮᱱᱟᱜ ᱠᱟᱛᱷᱟ᱾ ᱡᱚᱠᱷᱚᱱ ᱥᱚᱠᱛᱚ ᱡᱟᱹᱯᱩᱫᱟ, ᱥᱚᱠᱛᱚ ᱡᱟᱹᱯᱩᱫᱟ, ᱡᱟᱹᱯᱩᱫ ᱜᱮ ᱵᱟᱭ ᱛᱷᱤᱨᱟ, ᱛᱚᱵᱮ ᱩᱭᱦᱟᱹᱨ ᱦᱤᱡᱩᱜᱼᱟ ᱥᱟᱸᱜᱮ ᱜᱤᱫᱽᱨᱟᱹ ᱜᱟᱛᱮ ᱠᱚᱣᱟᱜ, ᱡᱮ ᱛᱤᱨᱮ ᱡᱟᱹᱯᱩᱫ ᱮ ᱛᱷᱤᱨᱟ, ᱛᱤᱨᱮ ᱡᱟᱹᱲᱤ ᱛᱷᱤᱨᱟᱭ᱾ ᱡᱟᱹᱯᱩᱫ ᱮ ᱛᱷᱤᱨ ᱞᱮᱱᱠᱷᱟᱱ ᱡᱟᱦᱟᱸ ᱚᱲᱟᱜ ᱫᱩᱣᱟᱹᱨ ᱨᱟᱹᱯᱩᱫ ᱟᱠᱟᱱ, ᱚᱱᱟ ᱠᱚ ᱫᱚᱦᱲᱟ ᱵᱚ ᱵᱮᱱᱟᱣᱟ᱾ ᱡᱟᱦᱟᱸ ᱦᱩᱲᱩ ᱪᱟᱣᱞᱮ ᱫᱷᱟᱥᱟᱣ ᱟᱠᱟᱱ ᱵᱟᱹᱞᱤ ᱫᱷᱩᱲᱤ ᱫᱚᱦᱲᱟ ᱵᱚ ᱫᱩᱢᱯᱩᱭᱟ᱾ ᱡᱟᱦᱟᱸ ᱫᱚ ᱢᱟᱫ ᱰᱷᱟᱰᱨᱟᱜ ᱦᱟᱴᱟᱜ ᱟᱹᱛᱩ ᱟᱠᱟᱫ, ᱚᱱᱟ ᱦᱟᱴᱟᱜ ᱟᱨᱦᱚᱸ ᱵᱚ ᱯᱟᱱᱛᱮ ᱟᱹᱜᱩᱭᱟ᱾ ᱡᱟᱦᱟᱸ ᱫᱚ ᱨᱟᱹᱯᱩᱫ ᱟᱠᱟᱱ ᱮᱱᱮᱡ ᱡᱚᱝ ᱚᱲᱟᱜ ᱫᱩᱣᱟᱹᱨ ᱫᱚᱦᱲᱟ ᱵᱚ ᱵᱮᱱᱟᱣ ᱟᱹᱨᱩᱭᱟ, ᱫᱚᱦᱲᱟ ᱛᱮᱵᱚ ᱮᱱᱮᱡ ᱡᱚᱝᱟ᱾ ᱢᱟ ᱡᱟᱦᱟᱸ ᱨᱟᱹᱥᱠᱟᱹ ᱨᱚᱪᱚᱫ ᱟᱠᱟᱱ, ᱨᱟᱹᱥᱠᱟᱹ ᱨᱟᱹᱯᱩᱫ ᱟᱠᱟᱱ, ᱫᱚᱦᱲᱟ ᱚᱱᱟ ᱨᱟᱹᱥᱠᱟᱹ ᱵᱚ ᱟᱹᱜᱩᱭᱟ, ᱱᱚᱝᱠᱟᱱ ᱩᱭᱦᱟᱹᱨ ᱛᱟᱦᱮᱱᱟ᱾ ᱢᱮᱱᱠᱷᱟᱱ ᱡᱚᱠᱷᱚᱱ ᱡᱟᱹᱯᱩᱫ ᱜᱮ ᱵᱟᱭ ᱛᱷᱤᱨᱟ, ᱡᱟᱹᱲᱤ ᱜᱮ ᱵᱟᱭ ᱛᱷᱤᱨᱟ, ᱮᱱᱠᱷᱟᱱ ᱫᱟᱜ ᱫᱟᱨᱟᱢ ᱞᱟᱹᱜᱤᱫ, ᱫᱟᱜ ᱴᱷᱮᱞᱟᱣ ᱥᱟᱦᱟ ᱨᱩᱣᱟᱹᱲ ᱞᱟᱹᱜᱤᱫ ᱥᱟᱸᱜᱮ ᱜᱤᱫᱽᱨᱟᱹ ᱢᱤᱫ ᱥᱮᱫ ᱥᱟᱢᱟᱝ ᱠᱟᱛᱮ ᱛᱩᱭᱩ ᱞᱮᱠᱟ ᱦᱩᱣᱟᱹ ᱦᱩᱣᱟᱹ ᱢᱤᱫ ᱟᱲᱟᱝ ᱢᱤᱫ ᱨᱟᱦᱟ, ᱡᱟᱦᱟᱸ ᱫᱚ ᱩᱭᱦᱟᱹᱨ ᱢᱮᱱᱟᱜᱼᱟ ᱱᱤᱛ ᱦᱚᱸ ᱚᱱᱟ ᱟᱲᱟᱝ, ᱚᱱᱟ ᱥᱮᱨᱮᱧ, ᱡᱟᱦᱟᱸ ᱫᱚᱞᱮ ᱥᱮᱨᱮᱧ ᱜᱚᱫ ᱛᱟᱦᱮᱸᱫ ᱜᱤᱫᱽᱨᱟᱹ ᱵᱮᱲᱟ ᱨᱮᱱᱟᱜ ᱠᱟᱛᱷᱟ᱾ ᱫᱩ ᱫᱟᱜ, ᱫᱩ ᱫᱟᱜ, ᱥᱮᱱᱚᱜ ᱢᱮ, ᱥᱮᱱᱚᱜ ᱢᱮ, ᱞᱩᱜᱩ ᱵᱩᱨᱩ ᱜᱷᱟᱱᱴᱟ ᱵᱟᱲᱤ ᱛᱮ᱾ ᱫᱮᱞᱟ ᱥᱤᱛᱩᱝ, ᱫᱮᱞᱟ ᱥᱤᱛᱩᱝ, ᱟᱞᱮ ᱟᱹᱛᱩ ᱛᱮ᱾ ᱫᱩ ᱫᱟᱜ, ᱫᱩ ᱫᱟᱜ, ᱥᱮᱱᱚᱜ ᱢᱮ, ᱞᱩᱜᱩ ᱵᱩᱨᱩ ᱜᱷᱟᱱᱴᱟ ᱵᱟᱲᱤ ᱛᱮ᱾ ᱫᱮᱞᱟ ᱥᱤᱛᱩᱝ, ᱫᱮᱞᱟ ᱥᱤᱛᱩᱝ, ᱟᱞᱮ ᱟᱹᱛᱩ ᱛᱮ᱾ ᱫᱟᱜ ᱮ ᱛᱷᱤᱨ ᱞᱮᱠᱷᱟᱱ, ᱡᱟᱹᱲᱤ ᱛᱷᱤᱨ ᱞᱮᱠᱷᱟᱱ, ᱨᱟᱹᱯᱩᱫ ᱟᱠᱟᱱ ᱮᱱᱮᱡ ᱡᱚᱝ ᱚᱲᱟᱜ ᱫᱩᱣᱟᱹᱨ ᱫᱚᱦᱲᱟᱭ ᱵᱮᱱᱟᱣᱟ, ᱡᱟᱦᱟᱸ ᱫᱚ ᱫᱚᱦᱲᱟ ᱞᱮ ᱮᱱᱮᱡ ᱡᱚᱝᱟ᱾ ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ᱾ ᱡᱚᱠᱷᱚᱱᱮ ᱥᱤᱛᱩᱝᱟ ᱪᱟᱨᱟᱴ ᱪᱟᱨᱟᱴ, ᱥᱤᱛᱩᱝ ᱦᱚᱸ ᱡᱩᱫᱤ ᱵᱟᱝᱞᱮ ᱥᱟᱦᱟᱣ ᱫᱟᱲᱮᱭᱟᱜᱼᱟ, ᱥᱤᱛᱩᱝ ᱦᱚᱸᱞᱮ ᱡᱷᱚᱲᱟ ᱜᱚᱫᱟ, ᱥᱤᱛᱩᱝ ᱦᱚᱸᱞᱮ ᱞᱟᱜᱟ ᱜᱚᱫᱟ᱾ ᱫᱩ ᱥᱤᱛᱩᱝ, ᱫᱩ ᱥᱤᱛᱩᱝ, ᱥᱮᱱᱚᱜ ᱢᱮ, ᱥᱮᱱᱚᱜ ᱢᱮ, ᱞᱩᱜᱩ ᱵᱩᱨᱩ ᱜᱷᱟᱱᱴᱟ ᱵᱟᱲᱤ ᱛᱮ᱾ ᱫᱮᱞᱟ ᱡᱟᱹᱯᱩᱫ, ᱫᱮᱞᱟ ᱡᱟᱹᱲᱤ, ᱦᱤᱡᱩᱜ ᱢᱮ, ᱦᱤᱡᱩᱜ ᱢᱮ, ᱟᱞᱮ ᱟᱹᱛᱩ ᱛᱮ᱾ ᱡᱚᱠᱷᱚᱱ ᱡᱟᱹᱯᱩᱫᱮᱜᱼᱟᱭ, ᱩᱱ ᱡᱚᱦᱚᱜ ᱦᱚᱸ ᱡᱟᱹᱯᱩᱫ ᱦᱚᱸ ᱞᱟᱜᱟ ᱡᱷᱚᱲᱟ ᱴᱷᱮᱞᱟᱣ ᱨᱩᱣᱟᱹᱲ ᱞᱩᱜᱩ ᱟᱭᱳ ᱞᱩᱜᱩ ᱵᱟᱵᱟ ᱴᱷᱮᱱ᱾ ᱡᱚᱠᱷᱚᱱ ᱥᱤᱛᱩᱝ ᱮᱜᱼᱟᱭ, ᱥᱤᱛᱩᱝ ᱦᱚᱸ ᱞᱟᱜᱟ ᱴᱷᱮᱞᱟᱣ ᱨᱩᱣᱟᱹᱲ, ᱡᱷᱚᱲᱟ ᱨᱩᱣᱟᱹᱲ, ᱡᱟᱦᱟᱸ ᱫᱚ ᱞᱩᱜᱩ ᱟᱭᱳ ᱞᱩᱜᱩ ᱵᱟᱵᱟ ᱴᱷᱮᱱ᱾ ᱛᱤᱱᱟᱹᱜ ᱨᱟᱹᱥᱠᱟᱹ ᱵᱩᱡᱷᱟᱹᱜᱼᱟ᱾ ᱚᱱᱟ ᱜᱤᱫᱽᱨᱟᱹ ᱵᱮᱲᱟ ᱨᱮᱱᱟᱜ ᱠᱟᱛᱷᱟ ᱩᱭᱦᱟᱹᱨ ᱦᱮᱡ ᱜᱚᱫᱚᱜᱼᱟ᱾ ᱮᱱᱠᱷᱟᱱ ᱫᱩᱠ ᱵᱮᱲᱟ ᱨᱮᱦᱚᱸ ᱢᱚᱪᱟ ᱠᱷᱚᱱ ᱢᱩᱞᱩᱡ ᱞᱟᱸᱫᱟ ᱜᱮ ᱵᱩᱥᱟᱹᱲ ᱜᱚᱫᱚᱜᱼᱟ ᱪᱮ ᱯᱷᱩᱴᱟᱹᱣ ᱜᱚᱫᱚᱜᱼᱟ, ᱦᱮᱞᱠᱟᱣ ᱜᱚᱫᱚᱜᱼᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱢᱮᱱ ᱞᱮᱠᱷᱟᱱ ᱟᱹᱰᱤ ᱨᱟᱹᱥᱠᱟᱹ᱾ ᱛᱚᱵᱮ ᱛᱮᱦᱮᱧ ᱚᱱᱟ ᱨᱟᱹᱥᱠᱟᱹ ᱟᱸᱡᱮᱫᱚᱜ ᱠᱟᱱᱟ, ᱚᱱᱟ ᱨᱟᱹᱥᱠᱟᱹ ᱥᱟᱦᱟᱜ ᱠᱟᱱᱟ, ᱡᱟᱦᱟᱸ ᱫᱚ ᱟᱵᱚ ᱠᱚᱣᱟᱜ ᱨᱟᱹᱥᱠᱟᱹ ᱛᱟᱦᱮᱸ ᱠᱟᱱᱟ ᱞᱩᱜᱩ ᱟᱭᱳ, ᱞᱩᱜᱩ ᱵᱟᱵᱟ ᱞᱟᱹᱜᱤᱫ ᱛᱮ᱾ ᱡᱟᱦᱟᱸ ᱥᱤᱛᱩᱝ ᱵᱟᱭ ᱵᱟᱨᱫᱟᱥᱚᱜᱼᱟ, ᱚᱱᱟ ᱥᱤᱛᱩᱝ ᱦᱚᱸ ᱞᱩᱜᱩ ᱟᱭᱳ, ᱞᱩᱜᱩ ᱵᱟᱵᱟ ᱴᱷᱮᱱ ᱴᱷᱮᱞᱟᱣ ᱨᱩᱣᱟᱹᱲᱚᱜ ᱛᱟᱦᱮᱸᱫ᱾ ᱡᱟᱦᱟᱸ ᱡᱟᱹᱯᱩᱫ ᱵᱟᱝ ᱵᱚ ᱥᱟᱦᱟᱣ ᱫᱟᱲᱮᱭᱟᱜᱼᱟ, ᱚᱱᱟ ᱡᱟᱹᱯᱩᱫ ᱦᱚᱸ ᱞᱩᱜᱩ ᱟᱭᱳ, ᱞᱩᱜᱩ ᱵᱟᱵᱟ ᱴᱷᱮᱱ ᱵᱚ ᱴᱷᱮᱞᱟᱣ ᱨᱩᱣᱟᱹᱲ ᱛᱟᱦᱮᱸᱫ᱾ ᱢᱮᱱᱠᱷᱟᱱ ᱚᱱᱟ ᱞᱩᱜᱩ ᱟᱭᱳ, ᱞᱩᱜᱩ ᱵᱟᱵᱟ ᱡᱟᱦᱟᱸ ᱵᱚ ᱵᱷᱮᱡᱟ ᱨᱩᱣᱟᱹᱲᱟᱫ ᱠᱤᱱ ᱛᱟᱦᱮᱸᱫ, ᱥᱤᱛᱩᱝ, ᱡᱟᱹᱯᱩᱫ, ᱡᱟᱦᱟᱱᱟᱜ ᱜᱮ, ᱢᱮᱱᱠᱷᱟᱱ ᱚᱱᱟ ᱡᱟᱹᱯᱩᱫ ᱛᱮ ᱵᱟᱝ ᱫᱚ ᱞᱩᱜᱩ ᱟᱭᱳ, ᱞᱩᱜᱩ ᱵᱟᱵᱟ ᱛᱟᱹᱠᱤᱱ ᱱᱤᱛ ᱠᱤᱱ ᱩᱱᱩᱢ ᱟᱸᱜᱮᱱᱚᱜ ᱠᱟᱱ, ᱵᱟᱝ ᱫᱚ ᱚᱱᱟ ᱥᱤᱛᱩᱝ ᱛᱮ ᱞᱩᱜᱩ ᱟᱭᱳ, ᱞᱩᱜᱩ ᱵᱟᱵᱟ ᱫᱚᱠᱤᱱ ᱟᱛᱟᱨ ᱛᱚᱨᱚᱡᱚᱜ ᱠᱟᱱ᱾ ᱱᱤᱛᱚᱜ ᱫᱤᱥᱚᱢ ᱫᱩᱱᱤᱭᱟᱹ ᱨᱮ ᱜᱚᱴᱟ ᱜᱮ ᱞᱩᱜᱩ ᱟᱭᱳᱣᱟᱜ ᱟᱲᱟᱝ ᱛᱟᱨᱠᱚᱜ ᱠᱟᱱᱟ᱾ ᱢᱟ ᱱᱟᱦᱟᱜ ᱠᱟᱱ ᱦᱮᱲ ᱛᱟᱵᱚᱱ ᱯᱮ, ᱡᱚᱛᱚ ᱜᱮᱯᱮ ᱟᱸᱡᱚᱢ ᱧᱟᱢᱟ᱾ ᱞᱩᱜᱩ ᱟᱭᱳ, ᱞᱩᱜᱩ ᱵᱟᱵᱟ ᱠᱤᱱ ᱢᱮᱱᱮᱜᱼᱟ, "ᱦᱮ ᱫᱤᱥᱩᱣᱟᱹ ᱠᱚ, ᱦᱮ ᱤᱧ ᱨᱤᱱ ᱦᱚᱯᱚᱱ ᱠᱤᱢᱤᱱ ᱠᱚ, ᱦᱮ ᱤᱧ ᱨᱤᱱ ᱜᱚᱲᱚᱢ ᱜᱤᱫᱽᱨᱟᱹ ᱠᱚ, ᱫᱮᱥᱮ ᱦᱤᱡᱩᱜ ᱯᱮ, ᱫᱮᱥᱮ ᱫᱩᱜ ᱠᱟᱹᱞᱤᱧ ᱯᱮ᱾ ᱡᱟᱹᱯᱩᱫ ᱨᱮᱢᱟ ᱞᱤᱧ ᱩᱱᱩᱢ ᱟᱸᱜᱮᱱᱚᱜ ᱠᱟᱱ, ᱥᱤᱛᱩᱝ ᱨᱮᱢᱟ ᱞᱤᱧ ᱟᱛᱟᱨ ᱛᱚᱨᱚᱡᱚᱜ ᱠᱟᱱ᱾" ᱱᱚᱝᱠᱟ ᱜᱮ ᱞᱩᱜᱩ ᱟᱭᱳ, ᱞᱩᱜᱩ ᱵᱟᱵᱟ ᱠᱤᱱ ᱨᱟᱜ ᱦᱚᱢᱚᱨᱚᱜ ᱠᱟᱱᱟ᱾ ᱢᱟ ᱱᱟᱦᱟᱜ ᱠᱟᱱ ᱦᱮᱲ ᱯᱮ, ᱢᱟ ᱱᱟᱦᱟᱜ ᱫᱷᱮᱭᱟᱱ ᱛᱮ ᱟᱛᱮᱱ ᱯᱮ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱞᱩᱜᱩ ᱟᱭᱳ, ᱞᱩᱜᱩ ᱵᱟᱵᱟ ᱵᱟᱧᱪᱟᱣ ᱠᱤᱱ ᱠᱷᱚᱡᱽ ᱠᱟᱱᱟ᱾ ᱫᱮᱥᱮ ᱢᱤᱫᱚᱜ ᱟᱵᱚ, ᱫᱮᱥᱮ ᱵᱚ ᱡᱩᱢᱤᱫᱚᱜᱼᱟ, ᱫᱮᱥᱮ ᱥᱟᱸᱜᱮ ᱦᱚᱲ ᱨᱟᱹᱜᱤ ᱨᱟᱸᱜᱟᱣ ᱠᱟᱛᱮ ᱫᱮᱵᱚᱱ ᱥᱮᱴᱮᱨᱚᱜᱼᱟ, ᱡᱟᱦᱟᱸ ᱫᱚ 5 ᱱᱚᱵᱷᱮᱢᱵᱚᱨ 2023 ᱨᱮ ᱴᱷᱟᱹᱣᱠᱟᱹ ᱟᱠᱟᱱ ᱞᱩᱜᱩ ᱵᱩᱨᱩ ᱵᱟᱧᱪᱟᱣ ᱞᱟᱹᱜᱤᱫ ᱛᱮ, ᱞᱩᱜᱩ ᱵᱩᱨᱩ ᱫᱩᱜ ᱫᱚᱦᱚᱭ ᱞᱟᱹᱜᱤᱫ ᱛᱮ, ᱚᱱᱟ ᱜᱤᱫᱽᱨᱟᱹ ᱡᱚᱜᱟᱜ ᱟᱲᱟᱝ, ᱜᱤᱫᱽᱨᱟᱹ ᱡᱚᱜᱟᱜ ᱚᱱᱟ ᱥᱮᱨᱮᱧ ᱵᱟᱧᱪᱟᱣ ᱞᱟᱹᱜᱤᱫ ᱛᱮ ᱞᱩᱜᱩ ᱟᱭᱳ, ᱞᱩᱜᱩ ᱵᱟᱵᱟ ᱡᱩᱫᱤ ᱠᱤᱱ ᱚᱱᱟ ᱡᱟᱹᱯᱩᱫ ᱨᱮᱠᱤᱱ ᱟᱸᱜᱮᱱ ᱩᱱᱩᱢ ᱥᱟᱹᱨᱤᱜᱼᱟ, ᱞᱩᱜᱩ ᱟᱭᱳ, ᱞᱩᱜᱩ ᱵᱟᱵᱟ ᱡᱩᱫᱤ ᱚᱱᱟ ᱥᱤᱛᱩᱝ ᱨᱮᱠᱤᱱ ᱟᱛᱟᱨ ᱛᱚᱨᱚᱡ ᱩᱛᱟᱹᱨᱚᱜᱼᱟ, ᱮᱱᱠᱷᱟᱱ ᱵᱟᱝ ᱛᱟᱦᱮᱱᱟ ᱱᱚᱣᱟ ᱟᱲᱟᱝ, ᱵᱟᱝ ᱛᱟᱦᱮᱱᱟ ᱱᱚᱣᱟ ᱨᱟᱦᱟ, ᱵᱟᱝ ᱠᱚ ᱥᱮᱨᱮᱧ ᱫᱟᱲᱮᱭᱟᱜᱼᱟ ᱟᱵᱚᱨᱮᱱ ᱜᱤᱫᱽᱨᱟᱹ ᱯᱤᱫᱽᱨᱟᱹ, ᱜᱚᱲᱚᱢ ᱜᱤᱫᱽᱨᱟᱹ ᱠᱚ, ᱦᱤᱡᱩᱜ ᱠᱟᱱ ᱟᱵᱚᱨᱮᱱ ᱟᱜᱟᱢᱤᱭᱟᱹ ᱠᱚ᱾ ᱫᱩ ᱫᱟᱜ, ᱫᱩ ᱫᱟᱜ ᱥᱮᱱᱚᱜ ᱢᱮ ᱞᱩᱜᱩ ᱵᱩᱨᱩ ᱜᱷᱟᱱᱴᱟ ᱵᱟᱲᱮ ᱛᱮ, ᱫᱮᱞᱟ ᱥᱤᱛᱩᱝ, ᱫᱮᱞᱟ ᱥᱤᱛᱩᱝ ᱟᱞᱮ ᱟᱹᱛᱩ ᱛᱮ᱾ ᱫᱩ ᱥᱤᱛᱩᱝ, ᱫᱩ ᱥᱤᱛᱩᱝ ᱥᱮᱱᱚᱜ ᱢᱮ ᱞᱩᱜᱩ ᱵᱩᱨᱩ ᱜᱷᱟᱱᱴᱟ ᱵᱟᱲᱮ ᱛᱮ, ᱫᱮᱞᱟ ᱡᱟᱹᱯᱩᱫ, ᱫᱮᱞᱟ ᱡᱟᱹᱲᱤ ᱟᱞᱮ ᱟᱹᱛᱩ ᱛᱮ᱾ ᱱᱚᱣᱟ ᱨᱟᱦᱟ, ᱱᱚᱣᱟ ᱥᱮᱨᱮᱧ ᱵᱟᱝ ᱛᱟᱦᱮᱱ ᱛᱟᱵᱚᱱᱟ᱾ ᱚᱱᱟᱛᱮ ᱞᱩᱜᱩ ᱵᱩᱨᱩ ᱵᱟᱧᱪᱟᱣ ᱞᱟᱹᱜᱤᱫ ᱫᱮᱵᱚᱱ ᱨᱟᱹᱜᱤᱜᱼᱟ, ᱫᱮᱵᱚᱱ ᱨᱟᱸᱜᱟᱣᱜᱼᱟ᱾ ᱨᱟᱸᱜᱟᱣ ᱨᱟᱹᱜᱤ ᱠᱟᱛᱮ ᱫᱤᱥᱩᱣᱟᱹ ᱢᱤᱫᱩᱱ ᱨᱮ ᱫᱮᱵᱚᱱ ᱥᱮᱴᱮᱨᱚᱜᱼᱟ, ᱡᱟᱦᱟᱸ ᱫᱚ ᱴᱷᱟᱹᱣᱠᱟᱹ ᱜᱚᱴᱟ ᱟᱠᱟᱱ 5 ᱱᱚᱵᱷᱮᱢᱵᱚᱨ 2023 ᱨᱮ᱾ ᱛᱚᱵᱮ ᱟᱞᱮ ᱫᱚ ᱟᱴ ᱠᱩᱥᱤ ᱛᱚᱨᱚᱯ ᱰᱩᱢᱵᱩᱨᱤᱭᱟᱹ ᱥᱮᱫ ᱠᱷᱚᱱ ᱚᱱᱟ ᱨᱟᱸᱜᱟᱣᱱᱟ ᱥᱟᱯᱲᱟᱣ ᱠᱟᱹᱢᱤ ᱦᱚᱨᱟ ᱥᱟᱯᱲᱟᱣ ᱮᱱᱟ, ᱡᱟᱦᱟᱸ ᱫᱚ ᱜᱟᱞᱚᱪ ᱜᱟᱯᱟᱞᱢᱟᱨᱟᱣ ᱦᱩᱭᱮᱱᱟ, ᱡᱟᱦᱟᱸ ᱫᱚ ᱯᱟᱨᱜᱟᱱᱟ ᱵᱟᱵᱟ ᱦᱚᱛᱮᱛᱮ ᱛᱮᱦᱮᱧ ᱫᱤᱥᱩᱣᱟᱹ ᱠᱚ ᱫᱩᱲᱩᱵ ᱢᱤᱫ ᱠᱟᱛᱮ, ᱡᱟᱣᱨᱟ ᱢᱤᱫ ᱠᱟᱛᱮ ᱴᱷᱟᱹᱣᱠᱟᱹᱭᱮᱱᱟ, ᱟᱞᱮ ᱥᱮᱫ ᱠᱷᱚᱱ ᱨᱟᱹᱜᱤ ᱨᱟᱸᱜᱟᱣᱱᱟ ᱠᱟᱛᱮ ᱞᱩᱜᱩ ᱟᱭᱳ, ᱞᱩᱜᱩ ᱵᱟᱵᱟ ᱫᱩᱜ ᱚᱣᱟᱨ ᱞᱟᱹᱜᱤᱫ ᱛᱮ, ᱡᱟᱦᱟᱸ ᱫᱚ ᱵᱟᱧᱪᱟᱣ ᱞᱟᱹᱜᱤᱫ ᱛᱮ, ᱢᱤᱫᱚᱜ ᱞᱟᱹᱜᱤᱫ ᱛᱮ, ᱡᱩᱢᱤᱫᱚᱜ ᱞᱟᱹᱜᱤᱫ ᱟᱞᱮ ᱱᱚᱣᱟ ᱟᱴᱠᱩᱥᱤ ᱛᱚᱨᱚᱯ ᱰᱩᱢᱵᱩᱨᱤ ᱥᱮᱫ ᱠᱷᱚᱱ ᱫᱚ ᱦᱟᱸᱜ ᱞᱮ ᱥᱮᱴᱮᱨᱚᱜ ᱠᱟᱱ ᱜᱮᱭᱟ᱾ ᱛᱚᱵᱮ ᱢᱟ, ᱫᱮᱥ ᱨᱤᱱ, ᱫᱤᱥᱚᱢ ᱨᱤᱱ ᱥᱟᱱᱟᱢ ᱫᱤᱥᱩᱣᱟᱹ ᱠᱚ ᱫᱮᱵᱚᱱ ᱥᱮᱴᱮᱨᱚᱜᱼᱟ, ᱥᱮᱴᱮᱨ ᱠᱟᱛᱮ ᱫᱮᱵᱚᱱ ᱡᱟᱣᱨᱟᱜᱼᱟ, ᱡᱟᱣᱨᱟ ᱠᱟᱛᱮ ᱫᱮᱵᱚᱱ ᱢᱤᱫᱚᱜᱼᱟ, ᱢᱤᱫ ᱠᱟᱛᱮ ᱫᱮᱵᱚᱱ ᱡᱩᱢᱤᱫᱚᱜᱼᱟ, ᱡᱩᱢᱤᱫ ᱠᱟᱛᱮ ᱢᱤᱫ ᱟᱲᱟᱝ ᱢᱤᱫ ᱨᱟᱦᱟ ᱫᱮᱵᱚᱱ ᱥᱮᱨᱮᱧ ᱢᱟ᱾ ᱡᱟᱦᱟᱸ ᱫᱚ ᱜᱤᱫᱽᱨᱟᱹ ᱚᱠᱛᱚ ᱨᱮ, ᱜᱤᱫᱽᱨᱟᱹ ᱵᱮᱲᱟ ᱨᱮ, ᱜᱤᱫᱽᱨᱟᱹ ᱡᱚᱦᱚᱜ ᱨᱮ, ᱮᱱᱮᱡ ᱥᱮᱨᱮᱧ ᱚᱠᱛᱚ ᱨᱮ ᱡᱟᱦᱟᱸ ᱥᱮᱨᱮᱧ, ᱡᱟᱦᱟᱸ ᱨᱟᱦᱟ ᱛᱟᱦᱮᱸ ᱠᱟᱱᱟ, ᱫᱩ ᱫᱟᱜ, ᱫᱩ ᱫᱟᱜ, ᱥᱮᱱᱚᱜ ᱢᱮ, ᱥᱮᱱᱚᱜ ᱢᱮ, ᱫᱮᱞᱟ ᱥᱤᱛᱩᱝ, ᱫᱮᱞᱟ ᱥᱤᱛᱩᱝ, ᱦᱤᱡᱩᱜ ᱢᱮ, ᱦᱤᱡᱩᱜ ᱢᱮ, ᱡᱟᱦᱟᱸ ᱞᱩᱜᱩᱵᱩᱨᱩ ᱧᱩᱛᱩᱢ ᱛᱮ ᱥᱮᱨᱮᱧ ᱛᱟᱦᱮᱸ ᱠᱟᱱᱟ, ᱚᱱᱠᱟᱜᱮ ᱢᱤᱫ ᱨᱟᱦᱟ, ᱢᱤᱫ ᱟᱲᱟᱝ, ᱢᱤᱫ ᱨᱚᱲ ᱦᱩᱭᱩᱜ ᱛᱟᱵᱚᱱ ᱢᱟ᱾ ᱡᱟᱦᱟᱸ ᱛᱤᱱᱟᱹᱜ ᱜᱮ ᱟᱣᱟᱡᱽ, ᱡᱟᱦᱟᱸ ᱛᱤᱱᱟᱹᱜ ᱜᱮ ᱟᱲᱟᱝ ᱟᱵᱚᱣᱟᱜ ᱚᱱᱛᱚᱨ ᱨᱮ ᱢᱮᱱᱟᱜᱼᱟ ᱞᱩᱜᱩᱵᱩᱨᱩ ᱵᱟᱧᱪᱟᱣ ᱞᱟᱹᱜᱤᱫ, ᱛᱚᱵᱮ ᱫᱮ ᱢᱤᱫ ᱠᱟᱛᱮ, ᱡᱩᱢᱤᱫ ᱠᱟᱛᱮ, ᱢᱤᱫ ᱨᱟᱦᱟ, ᱢᱤᱫ ᱨᱚᱲ, ᱢᱤᱫ ᱨᱟᱜ, ᱱᱚᱝᱠᱟ ᱜᱮ ᱟᱵᱚᱣᱟᱜ ᱟᱣᱟᱡᱽ ᱟᱲᱟᱝ ᱥᱚᱫᱚᱨᱚᱜ ᱢᱟ, ᱥᱟᱢᱟᱝᱚᱜ ᱢᱟ, ᱡᱟᱦᱟᱸᱛᱮ ᱥᱚᱨᱠᱟᱨᱟᱜ ᱞᱩᱛᱩᱨ ᱨᱮ ᱛᱟᱠᱮᱨ ᱞᱮᱱᱠᱷᱟᱱ ᱟᱵᱚᱣᱟᱜ ᱞᱩᱜᱩᱵᱩᱨᱩ ᱵᱟᱧᱪᱟᱣ ᱨᱩᱣᱟᱹᱲᱚᱜ ᱢᱟ᱾ ᱢᱟᱲᱟᱝ ᱟᱵᱚᱣᱟᱜ ᱛᱟᱦᱮᱸ ᱠᱟᱱᱟ, ᱱᱤᱛ ᱦᱚᱸ ᱟᱵᱚᱣᱟᱜ ᱢᱮᱱᱟᱜᱼᱟ, ᱫᱷᱤᱱᱟᱹᱝ ᱵᱤᱫᱟᱹᱞ ᱦᱚᱸ ᱟᱵᱚᱣᱟᱜ ᱠᱟᱛᱮ ᱛᱟᱦᱮᱱ ᱢᱟ, ᱡᱟᱦᱟᱸ ᱫᱚ ᱟᱵᱚᱨᱮᱱ ᱜᱤᱫᱽᱨᱟᱹ, ᱟᱵᱚᱨᱮᱱ ᱟᱜᱟᱢᱤᱭᱟᱹ ᱠᱚ ᱚᱱᱟ ᱥᱮᱨᱮᱧ, ᱚᱱᱟ ᱨᱟᱦᱟ ᱟᱞᱚ ᱠᱚ ᱟᱫ ᱢᱟ, ᱟᱨ ᱟᱵᱚ ᱱᱚᱣᱟ ᱞᱩᱜᱩᱵᱩᱨᱩ ᱟᱞᱚᱵᱚᱱ ᱟᱫ ᱢᱟ᱾ ᱱᱚᱣᱟ ᱠᱚ ᱵᱟᱧᱪᱟᱣ ᱞᱟᱹᱜᱤᱫ, ᱱᱚᱣᱟ ᱠᱚ ᱵᱟᱧᱪᱟᱣ ᱞᱟᱹᱜᱤᱫ ᱫᱮᱥ ᱨᱤᱱ, ᱫᱤᱥᱚᱢ ᱨᱤᱱ ᱥᱟᱱᱟᱢ ᱫᱤᱥᱩᱣᱟᱹ ᱵᱚᱭᱦᱟ ᱢᱤᱥᱤ ᱠᱚ ᱫᱮ ᱦᱤᱡᱩᱜ ᱛᱟᱵᱚᱱ ᱯᱮ, ᱥᱮᱴᱮᱨᱚᱜ ᱛᱟᱵᱚᱱ ᱯᱮ, ᱡᱟᱣᱨᱟᱜ ᱟᱵᱚ, ᱡᱟᱣᱨᱟ ᱠᱟᱛᱮ ᱢᱤᱫᱚᱜ ᱟᱵᱚ, ᱢᱤᱫ ᱠᱟᱛᱮ ᱡᱩᱢᱤᱫᱚᱜ ᱟᱵᱚ, ᱢᱤᱫ ᱨᱟᱦᱟ, ᱢᱤᱫ ᱟᱲᱟᱝ ᱫᱮᱵᱚᱱ ᱨᱚᱲᱟ ᱟᱨ ᱟᱵᱚᱣᱟᱜ ᱟᱣᱟᱡᱽ ᱟᱲᱟᱝ ᱛᱮ ᱥᱚᱨᱠᱟᱨᱟᱜ ᱞᱩᱛᱩᱨ ᱨᱮᱵᱚ ᱛᱟᱠᱮᱨ ᱦᱚᱪᱚᱭᱟ, ᱡᱟᱦᱟᱸᱛᱮ ᱟᱵᱚᱣᱟᱜ ᱞᱩᱜᱩᱵᱩᱨᱩ ᱵᱟᱧᱪᱟᱣᱜᱼᱟ ᱟᱨ ᱟᱵᱚᱨᱮᱱ ᱞᱩᱜᱩ ᱟᱭᱳ ᱞᱩᱜᱩ ᱵᱟᱵᱟ ᱟᱹᱥᱤᱥ ᱟᱵᱚ ᱴᱷᱮᱱ ᱥᱩᱫᱟᱹᱭ ᱫᱤᱱ ᱛᱟᱦᱮᱱᱟ᱾ ᱟᱨ ᱵᱟᱝᱠᱷᱟᱱ ᱞᱩᱜᱩᱵᱩᱨᱩ ᱵᱚ ᱟᱫ ᱞᱮᱠᱷᱟᱱ, ᱞᱩᱜᱩᱵᱩᱨᱩ ᱩᱱᱩᱢ ᱞᱮᱱᱠᱷᱟᱱ, ᱞᱩᱜᱩᱵᱩᱨᱩ ᱟᱸᱜᱮ ᱞᱮᱱᱠᱷᱟᱱ, ᱞᱩᱜᱩᱵᱩᱨᱩ ᱟᱛᱟᱨ ᱛᱚᱨᱚᱡ ᱞᱮᱱᱠᱷᱟᱱ, ᱟᱵᱚ ᱫᱚ ᱵᱟᱧᱪᱟᱣ ᱨᱮᱱᱟᱜ ᱦᱚᱨ ᱰᱟᱦᱟᱨ ᱟᱫᱚᱜ ᱛᱟᱵᱚᱱᱟ, ᱧᱩᱛᱟᱹᱛᱚᱜ ᱛᱟᱵᱚᱱᱟ᱾ ᱟᱵᱚ ᱦᱚᱸ ᱱᱚᱝᱠᱟ ᱵᱟᱹᱭ ᱵᱟᱹᱭ ᱛᱮᱠᱚ ᱟᱫ ᱵᱚᱱᱟ, ᱡᱟᱦᱟᱸ ᱫᱚ ᱪᱷᱤᱛᱤ ᱵᱤᱛᱤ ᱥᱟᱭ ᱪᱟᱵᱟ ᱩᱛᱟᱹᱨᱚᱜ ᱵᱚ᱾ ᱚᱱᱟᱛᱮ ᱱᱤᱛ ᱚᱠᱛᱚ ᱢᱮᱱᱟᱜ ᱟᱠᱟᱫ ᱜᱮᱭᱟ ᱢᱤᱫᱚᱜ ᱨᱮᱱᱟᱜ, ᱡᱩᱢᱤᱫᱚᱜ ᱨᱮᱱᱟᱜ ᱟᱨ ᱞᱩᱜᱩᱵᱩᱨᱩ ᱵᱟᱧᱪᱟᱣ ᱞᱟᱹᱜᱤᱫ᱾ ᱢᱟ ᱮᱱᱠᱷᱟᱱ ᱥᱟᱱᱟᱢ ᱠᱚ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱛᱚᱵᱮ ᱢᱟ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ, ᱡᱟᱦᱟᱸᱛᱮ ᱡᱚᱛᱚ ᱦᱚᱲᱟᱜ ᱢᱮᱫ ᱨᱮ ᱡᱷᱟᱞᱠᱟᱜ ᱢᱟ, ᱡᱚᱛᱚ ᱦᱚᱲᱟᱜ ᱞᱩᱛᱩᱨ ᱨᱮ ᱛᱟᱠᱮᱨᱚᱜ ᱢᱟ ᱱᱚᱣᱟ ᱤᱧᱟᱹᱜ ᱵᱷᱤᱰᱤᱭᱳ, ᱱᱚᱣᱟ ᱤᱧᱟᱹᱜ ᱟᱣᱟᱡᱽ ᱟᱲᱟᱝ, ᱡᱟᱦᱟᱸᱛᱮ ᱥᱟᱸᱜᱮ ᱦᱚᱲ, ᱜᱟᱫᱮᱞ ᱦᱚᱲ ᱥᱟᱜᱟᱞ ᱥᱟᱜᱟᱞ ᱥᱮᱴᱮᱨ ᱠᱟᱛᱮ, ᱫᱚᱢᱮᱞ ᱫᱚᱢᱮᱞ ᱥᱮᱴᱮᱨ ᱠᱟᱛᱮ, ᱚᱱᱟ ᱟᱵᱚᱣᱟᱜ ᱨᱟᱹᱜᱤ ᱨᱟᱸᱜᱟᱣᱱᱟ ᱫᱤᱥᱩᱣᱟᱹ ᱢᱤᱫᱩᱱ ᱥᱟᱨ ᱠᱚ ᱥᱟᱹᱜᱩᱱ ᱠᱚᱜ ᱢᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱫᱚᱧ ᱠᱮᱪᱮᱫ ᱰᱩᱜᱤᱭᱮᱫ ᱛᱟᱵᱚᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱞᱩᱜᱩ ᱟᱭᱳ, ᱞᱩᱜᱩ ᱵᱟᱵᱟ ᱥᱟᱶᱛᱮ ᱟᱯᱮ ᱥᱟᱱᱟᱢ ᱠᱚᱦᱚᱸ ᱫᱮ ᱫᱚᱦᱲᱟ ᱛᱮ ᱡᱚᱦᱟᱨ᱾